ᱵᱷᱤᱰᱤᱭᱳ ᱯᱮ ᱧᱮᱧᱮᱞ ᱠᱟᱱ ᱥᱟᱱᱟᱢ ᱫᱤᱥᱚᱢ ᱯᱮᱲᱟ ᱠᱚᱣᱟᱜ ᱜᱮ ᱟᱨᱦᱚᱸ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢᱮᱫ ᱯᱮᱭᱟ ᱟᱨ ᱥᱟᱶᱛᱮ ᱤᱧᱟᱹᱜ ᱢᱟᱱᱚᱛ ᱡᱚᱦᱟᱨ ᱦᱚᱸᱧ ᱪᱟᱞ ᱟᱯᱮ ᱠᱟᱱᱟ᱾ ᱫᱤᱥᱚᱢ ᱯᱮᱲᱟ ᱠᱚ, ᱟᱵᱚ ᱫᱚ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱟᱱᱟ ᱵᱚᱱ ᱟᱨ ᱟᱹᱫᱤᱵᱟᱹᱥᱤ ᱫᱚᱠᱚ ᱢᱮᱱᱟ ᱵᱷᱟᱨᱚᱛ ᱫᱤᱥᱚᱢ ᱨᱮᱱ ᱨᱟᱡᱟ ᱠᱟᱱᱟ ᱠᱚ ᱟᱨ ᱥᱮ ᱟᱹᱫᱤᱵᱟᱹᱥᱤ ᱫᱚ ᱵᱷᱟᱨᱚᱛ ᱫᱤᱥᱚᱢ ᱨᱮᱱ ᱢᱟᱹᱞᱤᱠ ᱠᱟᱱᱟ ᱵᱚᱱ᱾ ᱱᱚᱣᱟ ᱫᱚ ᱮᱠᱮᱱ ᱠᱟᱛᱷᱟ ᱨᱮᱜᱮ ᱢᱮᱱᱟᱜᱼᱟ, ᱢᱮᱱᱠᱷᱟᱱ ᱱᱤᱛ ᱦᱟᱹᱵᱤᱡ ᱫᱚ ᱱᱚᱣᱟ ᱢᱟᱹᱞᱤᱠ ᱨᱮᱭᱟᱜ ᱦᱚᱠ ᱥᱮ ᱚᱫᱷᱤᱠᱟᱨ ᱫᱚ ᱟᱹᱣᱨᱤ ᱵᱚᱱ ᱧᱟᱢᱟ᱾ ᱟᱨ ᱟᱹᱫᱤᱵᱟᱹᱥᱤ ᱱᱤᱛ ᱦᱟᱹᱵᱤᱡ ᱫᱚ ᱟᱵᱚ ᱟᱞᱮ ᱰᱷᱟᱞᱮ ᱜᱮ ᱢᱮᱱᱟᱜ ᱵᱚᱱᱟ᱾ ᱟᱹᱫᱤᱵᱟᱹᱥᱤ ᱟᱵᱚᱣᱟᱜ ᱫᱤᱥᱚᱢ, ᱟᱵᱚᱣᱟᱜ ᱦᱟᱥᱟ ᱛᱟᱦᱮᱱ ᱛᱩᱞᱩᱡ ᱨᱮᱦᱚᱸ ᱟᱵᱚ ᱫᱚ ᱱᱤᱛ ᱦᱟᱹᱵᱤᱡ ᱦᱚᱸ ᱟᱞᱮ ᱰᱷᱟᱞᱮ ᱜᱮ ᱢᱮᱱᱟᱜ ᱵᱚᱱᱟ᱾ ᱪᱮᱫᱟᱜ ᱮᱱᱛᱮᱫ ᱟᱵᱚ ᱪᱮᱛᱟᱱ ᱨᱮ ᱟᱹᱰᱤ ᱩᱛᱟᱹᱨ ᱚᱛᱛᱟᱪᱟᱨ, ᱟᱹᱰᱤ ᱩᱛᱟᱹᱨ ᱨᱚᱰᱚᱡ ᱠᱚᱪᱞᱚᱱ ᱪᱟᱞᱟᱜ ᱠᱟᱱᱟ᱾ ᱞᱟᱹᱴᱩ ᱞᱟᱹᱴᱩ ᱠᱳᱢᱯᱟᱱᱤ ᱫᱚ ᱥᱚᱨᱠᱟᱨ ᱢᱟᱫᱽᱫᱷᱚᱢ ᱛᱮ ᱱᱚᱰᱮᱭ ᱦᱤᱡᱩᱜ ᱠᱟᱱᱟ ᱟᱨ ᱟᱵᱚᱣᱟᱜ ᱦᱟᱥᱟ ᱡᱩᱢᱤ ᱞᱤᱞᱟᱹᱢᱮᱫ ᱠᱟᱱ ᱛᱟᱵᱚᱱᱟ᱾ ᱟᱨ ᱱᱚᱣᱟ ᱨᱮ ᱟᱵᱚ ᱫᱩᱜ ᱵᱟᱧᱪᱟᱣ ᱞᱟᱹᱜᱤᱫ ᱚᱠᱚᱭ ᱦᱚᱸ ᱵᱟᱠᱚ ᱛᱤᱸᱜᱩᱜ ᱠᱟᱱᱟ᱾ ᱥᱚᱨᱠᱟᱨ ᱦᱚᱸ ᱟᱵᱚ ᱟᱞᱟᱭ ᱟᱠᱟᱫ ᱵᱚᱱᱟᱭ, ᱟᱵᱚ ᱴᱷᱮᱱ ᱚᱛᱛᱟᱪᱟᱨᱮ ᱦᱩᱭ ᱦᱚᱪᱚᱭᱮᱫᱟ, ᱢᱮᱱᱠᱷᱟᱱ ᱟᱵᱚ ᱥᱮᱫ ᱱᱟᱥᱮ ᱦᱚᱸ ᱵᱟᱭ ᱵᱮᱸᱜᱮᱫ ᱮᱫᱟ᱾ ᱮᱱᱛᱮᱫ ᱟᱵᱚ ᱩᱱᱟᱹᱜ ᱵᱚᱱ ᱟᱞᱮ ᱰᱷᱟᱞᱮ ᱪᱟᱵᱟᱜ ᱠᱟᱱ ᱨᱮᱦᱚᱸ ᱟᱵᱚᱣᱟᱜ ᱫᱩᱠ, ᱟᱵᱚᱣᱟᱜ ᱵᱤᱯᱚᱫ ᱚᱠᱚᱭ ᱴᱷᱮᱱ ᱵᱚᱱ ᱞᱟᱹᱭᱟ, ᱚᱠᱚᱭ ᱴᱷᱮᱱ ᱵᱚᱱ ᱥᱚᱫᱚᱨᱟ? ᱢᱮᱱᱠᱷᱟᱱ ᱟᱵᱚᱣᱟᱜ ᱫᱩᱠ, ᱟᱵᱚᱣᱟᱜ ᱵᱤᱯᱚᱫ ᱚᱠᱚᱭ ᱴᱷᱮᱱ ᱥᱚᱫᱚᱨ ᱨᱮᱭᱟᱜ ᱴᱷᱟᱶ ᱦᱚᱸ ᱵᱟᱹᱱᱩᱜ ᱛᱟᱵᱚᱱᱟ᱾ ᱟᱵᱚ ᱫᱚ ᱟᱞᱮ ᱰᱷᱟᱞᱮ ᱨᱮᱜᱮ ᱢᱮᱱᱟᱜ ᱵᱚᱱᱟ᱾ ᱚᱱᱠᱟᱜᱮ ᱛᱮᱦᱮᱧ ᱱᱚᱣᱟ ᱮᱥᱤᱭᱟᱞ ᱠᱳᱢᱯᱟᱱᱤ ᱠᱚᱭᱞᱟᱭ ᱞᱟᱭᱮᱫ ᱠᱟᱱ ᱱᱚᱣᱟ ᱠᱳᱢᱯᱟᱱᱤ ᱛᱮᱦᱮᱧ ᱟᱵᱚ ᱡᱚᱢᱤᱱᱮ ᱨᱮᱡ ᱮᱫ ᱵᱚᱱᱟ᱾ ᱟᱨ ᱱᱚᱣᱟ ᱦᱟᱥᱟ ᱡᱚᱢᱤ ᱨᱮᱡ ᱮᱫ ᱵᱚᱱ ᱠᱷᱟᱹᱛᱤᱨ ᱛᱮ ᱛᱮᱦᱮᱧ ᱟᱵᱚ ᱥᱟᱱᱛᱟᱞ ᱢᱟᱹᱱᱢᱤ ᱵᱚᱱ ᱟᱞᱮ ᱰᱷᱟᱞᱮ ᱪᱟᱵᱟᱭᱮᱱᱟ᱾ ᱱᱚᱣᱟ ᱚᱛ ᱵᱷᱤᱛᱨᱤ ᱨᱮᱭᱟᱜ ᱠᱷᱟᱱᱤᱡᱽ ᱥᱚᱢᱯᱚᱫᱟ ᱧᱟᱢ ᱞᱟᱹᱜᱤᱫ ᱛᱮ ᱡᱟᱸᱪ ᱴᱤᱢ ᱟᱵᱚ ᱥᱟᱱᱛᱟᱞ ᱯᱟᱨᱜᱟᱱᱟ ᱨᱮ ᱠᱳᱞ ᱟᱠᱟᱫ ᱠᱚᱣᱟ᱾ ᱟᱨ ᱱᱚᱣᱟ ᱡᱟᱸᱪ ᱴᱤᱢ ᱫᱚ ᱦᱟᱸᱰᱮ ᱱᱟᱰᱮ ᱠᱚ ᱡᱟᱸᱪ ᱮᱫ ᱠᱟᱱᱟ ᱡᱮ ᱚᱠᱟᱨᱮ ᱪᱮᱫ ᱡᱤᱱᱤᱥ ᱢᱮᱱᱟᱜᱼᱟ, ᱚᱠᱟᱨᱮ ᱠᱷᱟᱱᱤᱡᱽ ᱢᱮᱱᱟᱜᱼᱟ, ᱚᱱᱟ ᱠᱚ ᱡᱟᱸᱪ ᱮᱫ ᱠᱟᱱᱟ᱾ ᱚᱱᱟ ᱡᱟᱸᱪ ᱠᱟᱛᱮ ᱪᱮᱛᱟᱱ ᱛᱮᱠᱚ ᱤᱫᱤᱭᱮᱫᱟ ᱟᱨ ᱚᱸᱰᱮ ᱠᱷᱚᱱ ᱵᱤᱞ ᱯᱟᱥ ᱠᱟᱛᱮ ᱱᱚᱰᱮ ᱟᱵᱚ ᱦᱟᱥᱟ ᱡᱩᱢᱤ ᱠᱚ ᱨᱮᱡ ᱮᱫ ᱵᱚᱱᱟ᱾ ᱱᱚᱣᱟ ᱢᱮᱱ ᱠᱟᱛᱮ ᱦᱚᱞᱟᱱᱚᱜ ᱜᱳᱰᱰᱟ ᱡᱮᱞᱟ ᱚᱱᱛᱚᱨᱜᱚᱛ ᱵᱳᱣᱟᱨᱤᱡᱳᱨ ᱯᱨᱚᱠᱷᱚᱸᱰ ᱚᱱᱛᱚᱨᱜᱚᱛ ᱨᱮ ᱫᱟᱞᱫᱟᱞᱤ ᱟᱛᱳ ᱨᱮ ᱢᱤᱫ ᱫᱩᱯᱲᱩᱵ ᱦᱩᱭᱱᱟ᱾ ᱚᱱᱟ ᱫᱩᱯᱲᱩᱵ ᱨᱮᱫᱚ ᱢᱟᱹᱡᱷᱤ ᱯᱟᱨᱜᱟᱱᱟ ᱠᱷᱚᱡ ᱞᱟᱹᱭ ᱠᱟᱛᱮ ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱮᱢᱟᱱ ᱛᱮ 16 ᱟᱱᱟ ᱨᱟᱭᱚᱛ ᱚᱸᱰᱮ ᱠᱚ ᱡᱟᱨᱣᱟᱭᱮᱱᱟ᱾ ᱟᱨ ᱚᱱᱟ ᱫᱩᱯᱲᱩᱵ ᱨᱮᱜᱮ ᱠᱚ ᱜᱟᱞᱢᱟᱨᱟᱣ ᱜᱩᱞᱩᱢᱩᱞᱩ ᱠᱮᱫᱟ, ᱜᱟᱞᱢᱟᱨᱟᱣ ᱠᱮᱴᱮᱡ ᱠᱮᱫᱟ ᱠᱚ, ᱵᱟᱝᱢᱟ ᱚᱠᱟ ᱫᱚ ᱠᱳᱢᱯᱟᱱᱤ ᱦᱚᱛᱮᱛᱮ ᱚᱠᱟ ᱡᱟᱸᱪ ᱴᱤᱢ ᱠᱚ ᱦᱮᱡ ᱟᱠᱟᱱ, ᱱᱩᱠᱩ ᱫᱚ ᱵᱟᱵᱚᱱ ᱡᱟᱸᱪ ᱦᱚᱪᱚ ᱠᱚᱣᱟ, ᱱᱩᱠᱩ ᱫᱚᱵᱚᱱ ᱞᱟᱜᱟ ᱠᱚᱣᱟ, ᱱᱩᱠᱩ ᱱᱚᱰᱮ ᱵᱟᱵᱚᱱ ᱡᱟᱸᱪ ᱦᱚᱪᱚ ᱠᱚᱣᱟ᱾ ᱟᱨ ᱵᱟᱝᱠᱷᱟᱱ ᱱᱤᱛᱚᱜ ᱚᱠᱟ ᱞᱮᱠᱟ ᱡᱩᱢᱤ ᱡᱟᱭᱜᱟ ᱠᱚ ᱨᱮᱡ ᱮᱫ ᱵᱚᱱ, ᱥᱮ ᱡᱩᱢᱤ ᱡᱟᱭᱜᱟ ᱵᱟᱵᱚᱱ ᱵᱟᱧᱪᱟᱣ ᱫᱟᱲᱮᱭᱟᱜᱼᱟ᱾ ᱚᱱᱟ ᱞᱟᱹᱜᱤᱫ ᱛᱮ ᱛᱤᱸᱜᱩ ᱠᱮᱴᱮᱡᱚᱜ ᱦᱩᱭᱩᱜ ᱛᱟᱵᱚᱱᱟ᱾ ᱟᱨ ᱱᱤᱛ ᱠᱷᱚᱱ ᱜᱮ ᱱᱚᱣᱟ ᱞᱟᱹᱲᱦᱟᱹᱭ ᱫᱚ ᱮᱦᱚᱵ ᱦᱩᱭᱩᱜᱼᱟ᱾ ᱟᱨ ᱡᱮᱢᱚᱱ ᱱᱩᱠᱩ ᱚᱠᱟ ᱡᱟᱸᱪ ᱴᱤᱢ ᱠᱚ ᱦᱮᱡ ᱟᱠᱟᱱ, ᱱᱩᱠᱩ ᱱᱚᱰᱮ ᱵᱚᱱ ᱛᱤᱸᱜᱩ ᱫᱟᱨᱟᱢ ᱫᱟᱲᱮᱭᱟᱠᱚ᱾ ᱚᱱᱟ ᱤᱭᱟᱹ ᱛᱮᱠᱚ ᱜᱟᱞᱢᱟᱨᱟᱣ ᱩᱨᱤᱡ ᱠᱮᱫᱟ, ᱜᱟᱞᱢᱟᱨᱟᱣ ᱥᱟᱞᱦᱟ ᱜᱚᱴᱟ ᱠᱮᱫᱟ ᱠᱚ, ᱜᱟᱞᱢᱟᱨᱟᱣ ᱜᱩᱞᱟᱹᱱ ᱠᱮᱴᱮᱡ ᱠᱮᱫᱟ ᱠᱚ᱾ ᱚᱱᱟ ᱚᱠᱛᱮ ᱨᱮᱜᱮ ᱢᱤᱫ ᱯᱟᱦᱟᱲᱯᱩᱨ ᱟᱛᱳ ᱨᱮᱱ ᱢᱟᱹᱡᱷᱤ ᱵᱟᱵᱟᱭ ᱥᱮᱴᱮᱨ ᱞᱮᱱ᱾ ᱩᱱᱤ ᱫᱚ ᱟᱭᱟᱜ ᱟᱹᱰᱤ ᱫᱩᱠ ᱵᱷᱟᱹᱨᱤ ᱠᱟᱹᱦᱱᱤ, ᱟᱭᱟᱜ ᱵᱤᱯᱚᱫ ᱠᱤᱥᱟᱹ ᱥᱟᱱᱟᱢ ᱡᱟᱨᱣᱟ ᱟᱠᱟᱱ ᱢᱟᱹᱡᱷᱤ ᱯᱟᱨᱟᱱᱤᱠ ᱥᱮ 16 ᱟᱱᱟ ᱨᱟᱭᱚᱛ ᱴᱷᱮᱡ ᱱᱚᱣᱟ ᱫᱩᱯᱲᱩᱵ ᱨᱮ ᱟᱭᱟᱜ ᱠᱟᱛᱷᱟᱭ ᱫᱚᱦᱚ ᱠᱮᱫ ᱛᱟᱭᱟ᱾ ᱵᱟᱝᱢᱟᱭ ᱞᱟᱹᱭ ᱠᱮᱫᱟ, ᱮᱥᱤᱭᱟᱞ ᱠᱳᱢᱯᱟᱱᱤ ᱫᱚ ᱚᱠᱟ ᱠᱚᱭᱞᱟ ᱠᱚ ᱞᱟᱭᱮᱫ ᱠᱟᱱ, ᱱᱩᱭ ᱫᱚ ᱵᱤᱱᱟᱹ ᱥᱟᱞᱦᱟ ᱛᱮ, ᱵᱤᱱᱟᱹ ᱜᱟᱞᱢᱟᱨᱟᱣ ᱛᱮ ᱟᱞᱮᱭᱟᱜ ᱡᱟᱹᱢᱤᱱ, ᱟᱞᱮᱭᱟᱜ ᱦᱟᱥᱟ ᱡᱟᱭᱜᱟ ᱫᱚᱭ ᱨᱮᱡ ᱮᱫ ᱞᱮᱭᱟ, ᱡᱚᱵᱚᱨ ᱡᱟᱹᱥᱛᱤ ᱠᱚ ᱞᱟᱭᱮᱫ ᱛᱟᱞᱮᱭᱟ᱾ ᱱᱚᱝᱠᱟᱱᱟᱜ ᱠᱟᱛᱷᱟ ᱱᱚᱣᱟ ᱫᱩᱯᱲᱩᱵ ᱨᱮᱭ ᱥᱚᱫᱚᱨ ᱠᱮᱫᱟ ᱡᱮ ᱟᱹᱰᱤ ᱛᱮᱫ ᱦᱟᱞᱮ ᱰᱷᱟᱞᱮ ᱜᱮ ᱢᱮᱱᱟᱜ ᱞᱮᱭᱟ, ᱦᱟᱞᱮ ᱰᱷᱟᱞᱮ ᱪᱟᱵᱟᱣ ᱠᱟᱱᱟᱞᱮ᱾ ᱟᱹᱰᱤ ᱫᱤᱱ ᱠᱷᱚᱱ, ᱟᱹᱰᱤ ᱞᱟᱦᱟ ᱠᱷᱚᱱ ᱞᱮ ᱵᱤᱨᱳᱫᱷ ᱟᱹᱜᱩᱭᱮᱫ ᱠᱟᱱ, ᱮᱱᱛᱮ ᱨᱮᱦᱚᱸ ᱱᱩᱭ ᱠᱳᱢᱯᱟᱱᱤ ᱫᱚ ᱵᱟᱭ ᱢᱟᱱᱟᱜ ᱠᱟᱱᱟ ᱟᱨ ᱡᱚᱵᱚᱨ ᱡᱟᱹᱥᱛᱤ ᱦᱟᱛ ᱞᱟᱜᱟᱣ ᱠᱟᱛᱮ ᱱᱚᱣᱟᱭ ᱦᱟᱥᱟ ᱡᱟᱹᱢᱤᱱ, ᱡᱟᱜᱟ ᱡᱩᱢᱤ ᱫᱚᱭ ᱞᱟ ᱯᱟᱹᱴᱩᱵ ᱮᱫ ᱛᱟᱞᱮᱭᱟ ᱟᱨ ᱱᱚᱰᱮ ᱠᱷᱚᱱ ᱫᱚᱭ ᱞᱟᱜᱟᱭᱮᱫ ᱞᱮᱭᱟ᱾ ᱟᱞᱮ ᱚᱠᱟ ᱛᱮᱞᱮ ᱪᱟᱞᱟᱜᱼᱟ? ᱟᱹᱰᱤ ᱛᱮᱫ ᱦᱟᱞᱮ ᱰᱷᱟᱞᱮ, ᱟᱞᱮ ᱫᱩᱜ ᱵᱟᱧᱪᱟᱣ ᱞᱮ ᱞᱟᱹᱜᱤᱫ ᱚᱠᱚᱭ ᱦᱚᱸ ᱵᱟᱹᱱᱩᱜ ᱠᱚᱣᱟ᱾ ᱥᱮᱨᱢᱟ ᱦᱚᱸ ᱪᱚᱴ ᱮᱱ, ᱫᱷᱟᱹᱨᱛᱤ ᱦᱚᱸ ᱯᱟᱲᱟᱜ ᱮᱱ, ᱢᱮᱱᱠᱷᱟᱱ ᱚᱠᱟ ᱛᱮᱞᱮ ᱪᱟᱞᱟᱜᱼᱟ? ᱱᱚᱝᱠᱟ ᱜᱮ ᱨᱟᱜ ᱨᱟᱜ ᱛᱮ ᱱᱚᱣᱟ ᱵᱟᱹᱭᱴᱷᱟᱹᱠ ᱛᱟᱞᱟᱨᱮᱭ ᱦᱮᱡ ᱮᱱ ᱠᱷᱟᱱ, ᱚᱸᱰᱮᱱ ᱠᱚ ᱡᱟᱨᱣᱟ ᱟᱠᱟᱱ ᱦᱚᱲ, ᱚᱸᱰᱮᱱ ᱠᱚ ᱢᱟᱹᱡᱷᱤ ᱯᱟᱨᱟᱱᱤᱠ, ᱢᱟᱹᱡᱷᱤ ᱯᱟᱨᱜᱟᱱᱟ ᱵᱟᱹᱭᱥᱤ ᱨᱮᱱ ᱦᱚᱲ, ᱩᱱᱠᱩ ᱫᱚ ᱠᱟᱛᱷᱟ ᱠᱚ ᱮᱢᱟᱣᱟᱫᱮᱭᱟ, ᱠᱟᱛᱷᱟ ᱥᱟᱞᱦᱟ ᱠᱚ ᱮᱢᱟᱣᱟᱫᱮᱭᱟ ᱡᱮ ᱵᱟᱝᱢᱟ ᱩᱱᱤᱭᱟᱜ ᱫᱩᱠ ᱵᱤᱯᱚᱫ ᱨᱮ ᱠᱚ ᱜᱚᱲᱚᱣᱟᱭᱟ ᱢᱮᱱᱛᱮ᱾ ᱟᱫᱚ ᱚᱱᱟ ᱞᱮᱠᱟᱛᱮ ᱚᱸᱰᱮ ᱠᱟᱛᱷᱟ ᱠᱚ ᱥᱟᱞᱦᱟ ᱜᱚᱴᱟ ᱠᱮᱫᱟ, ᱵᱟᱝᱢᱟ ᱟᱵᱚᱣᱟᱜ ᱟᱹᱰᱤ ᱢᱟᱨᱟᱝ ᱞᱟᱹᱲᱦᱟᱹᱭ ᱠᱟᱱᱟ, ᱟᱨ ᱱᱚᱰᱮ ᱱᱤᱭᱟᱹ ᱞᱟᱹᱲᱦᱟᱹᱭ ᱨᱮ ᱡᱩᱫᱤ ᱱᱩᱭ ᱵᱟᱵᱚᱱ ᱜᱚᱲᱚᱣᱟᱭᱟ, ᱮᱸᱰᱮᱠᱷᱟᱱ ᱟᱵᱚ ᱟᱹᱫᱤᱵᱟᱹᱥᱤ ᱢᱤᱢᱤᱫ ᱜᱚᱴᱮᱡ ᱛᱮ ᱱᱚᱝᱠᱟ ᱛᱮᱠᱚ ᱞᱟᱜᱟ ᱧᱤᱨ ᱪᱟᱵᱟ ᱵᱚᱱᱟ ᱟᱨ ᱥᱟᱱᱟᱢ ᱦᱟᱥᱟ ᱡᱟᱹᱢᱤ ᱠᱚ ᱨᱮᱡ ᱪᱟᱵᱟ ᱵᱚᱱᱟ᱾ ᱚᱱᱟ ᱠᱷᱟᱹᱛᱤᱨ ᱛᱮ ᱚᱸᱰᱮ ᱥᱟᱞᱦᱟ ᱜᱚᱴᱟ ᱵᱟᱲᱟ ᱠᱟᱛᱮ ᱩᱱᱠᱩ ᱠᱟᱛᱷᱟ ᱠᱚ ᱮᱢᱟᱣᱟᱫᱮᱭᱟ, ᱵᱟᱝᱢᱟ ᱠᱟᱛᱷᱟ ᱫᱚᱠᱚ ᱜᱚᱴᱟ ᱠᱮᱫ 11 ᱛᱟᱹᱨᱤᱠᱷ, 11 ᱯᱷᱮᱵᱽᱨᱩᱣᱟᱨᱤ ᱫᱚ ᱯᱟᱦᱟᱲᱯᱩᱨ ᱟᱛᱳ ᱨᱮ ᱱᱚᱝᱠᱟ ᱜᱮ ᱫᱤᱥᱚᱢ ᱦᱚᱲ ᱴᱟᱢᱟᱠ ᱨᱩ ᱟᱛᱮ ᱰᱷᱟᱹᱨᱣᱟᱹᱜ ᱠᱟᱛᱮ ᱠᱚ ᱡᱟᱢᱟᱜᱼᱟ᱾ ᱟᱨ ᱚᱸᱰᱮ ᱵᱟᱝᱢᱟ ᱮᱥᱤᱭᱟᱞ ᱠᱳᱢᱯᱟᱱᱤ ᱩᱱᱤ ᱨᱚᱠᱟᱣᱮ ᱞᱟᱹᱜᱤᱫ, ᱩᱱᱤ ᱥᱚᱸᱜᱮ ᱠᱟᱛᱷᱟᱭ ᱞᱟᱹᱜᱤᱫ, ᱩᱱᱤ ᱠᱩᱞᱤ ᱵᱩᱡᱷᱟᱹᱣᱮ ᱞᱟᱹᱜᱤᱫ ᱥᱮ ᱩᱱᱤ ᱛᱤᱸᱜᱩ ᱫᱟᱨᱟᱢᱮ ᱞᱟᱹᱜᱤᱫ ᱠᱚ ᱡᱟᱨᱣᱟᱜᱼᱟ ᱢᱮᱱᱛᱮ᱾ ᱟᱫᱚ ᱫᱤᱥᱚᱢ ᱯᱮᱲᱟ ᱠᱚ, ᱱᱚᱝᱠᱟᱱ ᱠᱟᱛᱷᱟ ᱱᱩᱠᱩ ᱢᱟᱹᱡᱷᱤ ᱯᱟᱨᱜᱟᱱᱟ ᱵᱟᱹᱭᱥᱤ ᱥᱮᱫ ᱠᱷᱚᱱ ᱩᱱᱤ ᱯᱟᱦᱟᱲᱯᱩᱨ ᱨᱮᱱ ᱢᱟᱹᱡᱷᱤ ᱱᱚᱝᱠᱟᱱᱟᱜ ᱠᱟᱛᱷᱟ ᱠᱚ ᱮᱢᱟᱣᱟᱫᱮᱭᱟ᱾ ᱢᱮᱱᱠᱷᱟᱱ ᱫᱤᱥᱚᱢ ᱯᱮᱲᱟ ᱠᱚ, ᱱᱚᱣᱟ ᱟᱹᱰᱤ ᱢᱟᱨᱟᱝ ᱠᱟᱛᱷᱟ ᱠᱟᱱᱟ ᱡᱮ ᱱᱩᱠᱩ ᱱᱚᱝᱠᱟ ᱩᱱᱤ ᱠᱚ ᱜᱚᱲᱚᱣᱟᱭ ᱥᱮ ᱩᱱᱤ ᱠᱚ ᱫᱩᱜ ᱫᱟᱨᱟᱢᱤ ᱞᱮᱠᱟᱱ ᱠᱟᱛᱷᱟ ᱠᱚ ᱜᱚᱜ ᱟᱫᱮᱭᱟ᱾ ᱫᱩᱜ ᱫᱟᱨᱟᱢᱤ ᱞᱮᱠᱟᱱ ᱠᱟᱛᱷᱟ ᱠᱚ ᱜᱚᱜ ᱜᱚᱴᱟ ᱠᱮᱫᱟ᱾ ᱟᱫᱚ ᱱᱚᱣᱟ ᱠᱟᱛᱷᱟ ᱛᱤᱱᱟᱹᱜ ᱟᱸᱴ ᱥᱟᱹᱨᱤᱭᱟ ᱥᱮ ᱛᱤᱱᱟᱹᱜ ᱟᱸᱴ ᱡᱚᱛᱷᱟᱛᱟ, ᱱᱚᱣᱟ ᱫᱚ ᱵᱚᱱ ᱧᱮᱞᱟ᱾ ᱫᱤᱥᱚᱢ ᱯᱮᱲᱟ ᱠᱚ, ᱱᱚᱣᱟ ᱠᱚ ᱵᱤᱨᱳᱫᱷ ᱫᱚ ᱱᱤᱛ ᱠᱷᱚᱱ ᱫᱚ ᱵᱟᱝ, ᱟᱹᱰᱤ ᱞᱟᱦᱟ ᱠᱷᱚᱱ ᱜᱮ ᱵᱤᱨᱳᱫᱷ ᱫᱚ ᱦᱩᱭ ᱤᱫᱤᱜ ᱠᱟᱱᱟ᱾ ᱱᱚᱣᱟ ᱠᱳᱢᱯᱟᱱᱤ, ᱚᱠᱟ ᱫᱚ ᱠᱚᱭᱞᱟ ᱞᱟᱞᱟᱭ ᱠᱳᱢᱯᱟᱱᱤ, ᱮᱥᱤᱭᱟᱞ ᱠᱳᱢᱯᱟᱱᱤ ᱛᱤᱨᱮ ᱱᱚᱰᱮ ᱠᱚᱭᱞᱟ ᱞᱟᱞᱟᱭ ᱵᱷᱤᱲᱟᱹᱣᱱᱟ, ᱡᱚᱛᱚ ᱠᱷᱚᱱ ᱞᱟᱦᱟᱨᱮ ᱥᱤᱢᱲᱟᱹ ᱨᱮᱠᱚ ᱞᱟ ᱠᱮᱫᱟ ᱟᱨ ᱚᱱᱟ ᱥᱤᱢᱲᱟᱹ ᱨᱮᱭᱟᱜ ᱨᱮᱱ ᱦᱚᱲᱟᱜ ᱡᱚᱛᱚ ᱚᱛ ᱦᱟᱥᱟ ᱠᱚ ᱞᱟ ᱪᱟᱵᱟ ᱠᱮᱫᱟ᱾ ᱩᱱ ᱨᱮᱦᱚᱸ ᱟᱹᱰᱤ ᱩᱛᱟᱹᱨ ᱵᱤᱨᱳᱫᱷ ᱦᱩᱭ ᱞᱮᱱᱟ, ᱢᱮᱱᱠᱷᱟᱱ ᱠᱳᱢᱯᱟᱱᱤ ᱫᱚ ᱵᱟᱭ ᱢᱟᱱᱛᱟᱣ ᱞᱮᱱᱟ ᱟᱨ ᱩᱱᱟᱹᱜ ᱵᱤᱨᱳᱫᱷ ᱠᱟᱛᱮ ᱨᱮᱦᱚᱸ ᱵᱟᱭ ᱢᱟᱱᱟᱣ ᱞᱮᱱᱟ ᱟᱨ ᱥᱤᱢᱲᱟᱹ ᱟᱛᱳ ᱫᱚᱭ ᱞᱟ ᱯᱟᱹᱴᱩᱵ ᱠᱮᱫ ᱜᱮᱭᱟ᱾ ᱤᱱᱟᱹ ᱠᱷᱚᱱ ᱵᱟᱫ ᱠᱟᱛᱮ ᱵᱟᱹᱭ ᱵᱟᱹᱭ ᱛᱮ ᱞᱟᱦᱟ ᱥᱮᱫ ᱮ ᱵᱟᱲᱦᱟᱣ ᱤᱫᱤᱭᱮᱱᱟ᱾ ᱵᱟᱲᱦᱟᱣ ᱵᱟᱲᱦᱟᱣ ᱛᱮ ᱥᱤᱢᱲᱟᱹ, ᱵᱷᱩᱸᱰᱟᱹᱭ ᱟᱨ ᱵᱟᱸᱥᱰᱤᱦᱟᱹ ᱠᱷᱚᱱ ᱱᱤᱛ ᱦᱚᱸ ᱯᱟᱨᱚᱢ ᱠᱟᱛᱮ ᱛᱟᱞᱡᱷᱟᱹᱨᱤ ᱟᱨ ᱯᱟᱦᱟᱲᱯᱩᱨ ᱨᱮ ᱱᱤᱛᱚᱜ ᱫᱚ ᱱᱚᱣᱟ ᱠᱚᱭᱞᱟ ᱞᱟ ᱨᱮᱭᱟᱜ ᱠᱟᱹᱢᱤ ᱦᱚᱨᱟ ᱪᱟᱞᱟᱜ ᱠᱟᱱᱟ᱾ ᱟᱨ ᱱᱚᱝᱠᱟ ᱞᱮᱠᱟᱛᱮ ᱱᱤᱛᱚᱜ ᱱᱚᱣᱟ ᱠᱳᱢᱯᱟᱱᱤ ᱡᱟᱦᱟᱸ ᱞᱮᱠᱟ ᱛᱮᱜᱮ ᱡᱚᱵᱚᱨ ᱡᱚᱥᱛᱤ ᱥᱟᱱᱛᱟᱞ ᱦᱚᱯᱚᱱ ᱡᱟᱜᱟ ᱡᱚᱢᱤ ᱵᱟᱠᱚ ᱟᱲᱟᱜ ᱮᱫ ᱠᱟᱱ ᱨᱮᱦᱚᱸ, ᱮᱱᱦᱚᱸ ᱡᱚᱵᱚᱨ ᱡᱚᱥᱛᱤ ᱞᱟ ᱮᱫ ᱛᱟᱠᱚ ᱠᱟᱱ ᱜᱮᱭᱟ᱾ ᱢᱮᱱᱠᱷᱟᱱ ᱱᱚᱣᱟ ᱠᱷᱚᱱ ᱵᱤᱨᱳᱫᱷ ᱨᱮ ᱢᱟᱹᱡᱷᱤ ᱯᱟᱨᱜᱟᱱᱟ ᱵᱟᱹᱭᱥᱤ ᱚᱠᱟ ᱠᱟᱛᱷᱟ ᱠᱚ ᱜᱚᱜ ᱟᱠᱟᱫ, ᱚᱠᱟ ᱠᱟᱛᱷᱟ ᱠᱚ ᱢᱮᱱ ᱟᱠᱟᱫ, ᱱᱚᱣᱟ ᱠᱟᱹᱢᱤ ᱛᱤᱱᱟᱹᱜ ᱦᱟᱹᱨᱤᱡ ᱠᱚ ᱯᱩᱨᱟᱹᱣ ᱫᱟᱲᱮᱭᱟᱜ ᱠᱟᱱᱟ, ᱚᱠᱟ ᱫᱚ ᱢᱟᱹᱡᱷᱤ ᱯᱟᱨᱜᱟᱱᱟ ᱵᱟᱹᱭᱥᱤ ᱱᱚᱣᱟᱭ ᱠᱮᱴᱮᱡ ᱟᱠᱟᱫ ᱡᱮ ᱩᱱᱤ ᱮᱥᱤᱭᱟᱞ ᱠᱳᱢᱯᱟᱱᱤ ᱥᱟᱶ ᱠᱳᱢᱯᱟᱱᱤ ᱛᱤᱸᱜᱩ ᱫᱟᱨᱟᱢᱤ ᱞᱟᱹᱜᱤᱫ ᱪᱮᱫ ᱩᱱᱟᱹᱜ ᱫᱤᱱ ᱠᱷᱚᱱ ᱟᱹᱰᱤ ᱩᱛᱟᱹᱨ ᱛᱤᱸᱜᱩ ᱫᱟᱨᱟᱢᱤ ᱞᱟᱹᱜᱤᱫ ᱟᱹᱰᱤ ᱩᱛᱟᱹᱨ ᱦᱚᱲ, ᱟᱹᱰᱤ ᱩᱛᱟᱹᱨ ᱵᱟᱹᱭᱥᱤ, ᱟᱹᱰᱤ ᱩᱛᱟᱹᱨ ᱠᱚ ᱜᱚᱴᱟ ᱞᱮᱫᱟ, ᱟᱹᱰᱤ ᱩᱛᱟᱹᱨ ᱠᱚ ᱡᱟᱨᱣᱟ ᱞᱮᱱᱟ ᱱᱚᱣᱟ ᱵᱤᱨᱳᱫᱷ ᱨᱮ, ᱟᱹᱰᱤ ᱩᱛᱟᱹᱨ ᱠᱚ ᱞᱟᱹᱲᱦᱟᱹᱭ ᱞᱮᱱᱟ, ᱢᱮᱱᱠᱷᱟᱱ ᱱᱤᱛ ᱦᱟᱹᱵᱤᱡ ᱵᱟᱠᱚ ᱫᱟᱲᱮ ᱞᱮᱱᱟ᱾ ᱟᱫᱚ ᱱᱤᱛᱚᱜ ᱱᱩᱠᱩ ᱚᱠᱟ ᱢᱟᱹᱡᱷᱤ ᱵᱟᱹᱭᱥᱤ ᱱᱚᱣᱟ ᱠᱟᱛᱷᱟ ᱠᱚ ᱜᱚᱜ ᱟᱠᱟᱫ, ᱚᱠᱟ ᱫᱚ ᱱᱚᱣᱟ ᱛᱤᱸᱜᱩ ᱫᱟᱨᱟᱢ ᱞᱟᱹᱜᱤᱫ ᱱᱩᱭ ᱠᱳᱢᱯᱟᱱᱤ ᱠᱚ ᱛᱤᱸᱜᱩ ᱫᱟᱨᱟᱢᱮᱭᱟ, ᱱᱚᱣᱟ ᱛᱤᱱᱟᱹᱜ ᱟᱸᱴ ᱠᱚ ᱫᱟᱲᱮᱭᱟᱜᱼᱟ ᱥᱮ ᱵᱟᱠᱚ ᱫᱟᱲᱮᱭᱟᱜᱼᱟ, ᱥᱟᱱᱟᱢ ᱫᱤᱥᱚᱢ ᱯᱮᱲᱟ ᱠᱚ, ᱱᱤᱭᱟᱹ ᱠᱟᱛᱷᱟ ᱟᱯᱮ ᱴᱷᱮᱱ ᱤᱧ ᱫᱚᱦᱚᱭᱮᱫ ᱠᱟᱱᱟ᱾ ᱱᱚᱣᱟ ᱨᱮᱭᱟᱜ ᱛᱮᱞᱟ ᱟᱯᱮ ᱞᱟᱹᱭ ᱛᱟᱵᱚᱱ ᱯᱮ, ᱟᱯᱮ ᱪᱮᱫ ᱞᱮᱠᱟ ᱱᱩᱠᱩ ᱠᱚ ᱫᱟᱲᱮᱭᱟᱜᱼᱟ ᱥᱮ ᱵᱟᱠᱚ ᱫᱟᱲᱮᱭᱟᱜᱼᱟ, ᱱᱚᱣᱟ ᱠᱚᱢᱮᱱᱴ ᱛᱟᱞᱟᱛᱮ ᱟᱯᱮᱭᱟᱜ ᱦᱩᱫᱤᱥ, ᱟᱯᱮᱭᱟᱜ ᱵᱤᱪᱟᱹᱨ ᱪᱮᱫ ᱮ ᱢᱮᱱ ᱮᱫᱟ, ᱱᱚᱣᱟ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ, ᱱᱚᱣᱟ ᱟᱯᱮ ᱠᱚᱢᱮᱱᱴ ᱛᱟᱞᱟ ᱛᱮᱯᱮ ᱵᱟᱲᱟᱭ ᱦᱚᱪᱚᱧᱟ᱾ ᱫᱤᱥᱚᱢ ᱯᱮᱲᱟ ᱠᱚ, ᱱᱚᱣᱟ ᱫᱚ ᱢᱮᱛᱟᱜ ᱢᱮ, ᱠᱳᱢᱯᱟᱱᱤ ᱫᱚ ᱟᱹᱰᱤ ᱢᱟᱨᱟᱝ ᱯᱩᱸᱡᱤᱯᱟᱹᱛᱤ ᱦᱚᱲ ᱠᱟᱱᱟᱭ ᱟᱨ ᱟᱵᱚ ᱟᱹᱫᱤᱵᱟᱹᱥᱤ ᱫᱚ ᱟᱹᱰᱤ ᱨᱮᱸᱜᱮᱡ ᱱᱟᱪᱟᱨ ᱦᱚᱲ ᱠᱟᱱᱟ ᱵᱚᱱ᱾ ᱟᱨ ᱟᱵᱚ ᱫᱚ ᱮᱠᱮᱱ ᱢᱤᱫ ᱟᱵᱚᱣᱟᱜ ᱚᱫᱷᱤᱠᱟᱨ, ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭ ᱠᱟᱱᱟ᱾ ᱟᱨ ᱠᱳᱢᱯᱟᱱᱤ ᱫᱚ ᱟᱭᱟᱜ ᱫᱷᱚᱱ ᱨᱮᱭᱟᱜ ᱜᱚᱨᱚᱵᱽ ᱛᱮ ᱟᱵᱚᱭ ᱞᱟᱹᱲᱦᱟᱹᱭᱮᱫ ᱵᱚᱱᱟ᱾ ᱟᱨ ᱱᱤᱛ ᱦᱟᱹᱵᱤᱡ ᱫᱚ ᱛᱤᱱᱟᱹᱜ ᱞᱟᱹᱲᱦᱟᱹᱭ ᱪᱟᱞᱟᱣ ᱟᱠᱟᱱ, ᱱᱚᱣᱟ ᱨᱮᱫᱚ ᱠᱳᱢᱯᱟᱱᱤ ᱫᱚ ᱟᱹᱰᱤ ᱠᱤᱥᱟᱹᱬ ᱥᱮ ᱟᱹᱰᱤ ᱴᱟᱠᱟ ᱯᱚᱭᱥᱟ ᱫᱷᱚᱱ ᱛᱮ ᱯᱮᱨᱮᱡ ᱟᱠᱟᱱ ᱦᱚᱲ ᱠᱟᱱᱟᱭ᱾ ᱟᱨ ᱟᱵᱚ ᱟᱹᱫᱤᱵᱟᱹᱥᱤ ᱫᱚ ᱨᱮᱸᱜᱮᱡ ᱱᱟᱪᱟᱨ ᱦᱚᱲ, ᱟᱨ ᱨᱮᱸᱜᱮᱡ ᱱᱟᱪᱟᱨ ᱦᱚᱲ ᱟᱨ ᱠᱤᱥᱟᱹᱬ ᱦᱚᱲ ᱛᱟᱞᱟ ᱨᱮᱭᱟᱜ ᱞᱟᱹᱲᱦᱟᱹᱭ, ᱚᱠᱟ ᱫᱚ ᱫᱷᱚᱱ ᱨᱮᱭᱟᱜ ᱞᱟᱹᱲᱦᱟᱹᱭ ᱟᱨ ᱟᱵᱚ ᱥᱟᱹᱨᱤᱭᱟᱜ ᱨᱮᱭᱟᱜ ᱵᱚᱱ ᱞᱟᱹᱲᱦᱟᱹᱭ ᱠᱟᱱ, ᱚᱱᱟᱛᱮ ᱟᱵᱚ ᱫᱚ ᱫᱷᱚᱨᱚᱢ ᱨᱮᱭᱟᱜ ᱞᱟᱹᱲᱦᱟᱹᱭ ᱟᱨ ᱢᱤᱫᱴᱮᱡ ᱫᱷᱚᱱ ᱨᱮᱭᱟᱜ ᱞᱟᱹᱲᱦᱟᱹᱭ, ᱱᱚᱣᱟ ᱞᱮᱠᱟ ᱵᱩᱡᱷᱟᱹᱜ ᱠᱟᱱᱟ᱾ ᱫᱷᱚᱱ ᱨᱮᱭᱟᱜ ᱟᱨ ᱫᱷᱚᱨᱚᱢ ᱨᱮᱭᱟᱜ ᱱᱚᱣᱟ ᱞᱟᱹᱲᱦᱟᱹᱭ ᱛᱤᱱᱟᱹᱜ ᱫᱤᱱ ᱪᱟᱞᱟᱜᱼᱟ, ᱱᱚᱣᱟ ᱧᱮᱧᱮᱞ ᱨᱮᱵᱚᱱ ᱛᱟᱦᱮᱱᱟ᱾ ᱱᱤᱛ ᱦᱟᱹᱵᱤᱡ ᱚᱠᱟ ᱞᱟᱹᱲᱦᱟᱹᱭ ᱦᱩᱭ ᱟᱠᱟᱱ, ᱱᱚᱰᱮ ᱧᱮᱞᱚᱜᱚᱜ ᱠᱟᱱ, ᱱᱤᱛ ᱫᱚ ᱫᱷᱚᱨᱚᱢ ᱜᱮᱭ ᱞᱮᱵᱮᱫ ᱞᱚᱥᱚᱢ ᱯᱩᱸᱰᱩ ᱪᱟᱵᱟ ᱦᱚᱪᱚ ᱟᱠᱟᱱᱟ᱾ ᱟᱹᱰᱤ ᱩᱛᱟᱹᱨ ᱠᱟᱹᱦᱱᱤ, ᱟᱹᱰᱤ ᱩᱛᱟᱹᱨ ᱠᱤᱥᱟᱹ ᱱᱟᱜᱟᱢ ᱨᱮ ᱢᱮᱱᱟᱜ ᱛᱟᱵᱚᱱᱟ᱾ ᱟᱨ ᱚᱱᱟ ᱱᱟᱜᱟᱢ ᱨᱮᱭᱟᱜ ᱠᱤᱥᱟᱹ ᱠᱟᱹᱦᱱᱤ ᱠᱚ ᱞᱟᱹᱭᱟ, ᱵᱟᱝᱢᱟ ᱱᱚᱝᱠᱟᱱᱟᱜ ᱞᱟᱹᱲᱦᱟᱹᱭ, ᱫᱷᱚᱨᱚᱢ ᱟᱨ ᱫᱷᱚᱱ ᱨᱮᱭᱟᱜ ᱞᱟᱹᱲᱦᱟᱹᱭ ᱟᱹᱰᱤ ᱩᱛᱟᱹᱨ ᱤᱛᱤᱦᱟᱥ ᱨᱮ ᱢᱮᱱᱟᱜᱼᱟ᱾ ᱟᱨ ᱚᱱᱟ ᱞᱟᱹᱲᱦᱟᱹᱭ ᱨᱮ ᱵᱟᱝᱢᱟ ᱫᱷᱚᱨᱚᱢ ᱜᱮ ᱡᱤᱛᱟᱹᱣ ᱟᱠᱟᱱᱟ᱾ ᱚᱱᱟ ᱞᱟᱹᱲᱦᱟᱹᱭ ᱨᱮ ᱫᱷᱚᱨᱚᱢ ᱜᱮ ᱡᱤᱛᱟᱹᱣ ᱟᱠᱟᱱᱟ᱾ ᱢᱮᱱᱠᱷᱟᱱ ᱱᱤᱛᱚᱜ ᱟᱜ ᱱᱚᱣᱟ ᱞᱟᱹᱲᱦᱟᱹᱭ ᱚᱠᱟ ᱥᱮᱫ ᱯᱟᱞᱴᱟᱣᱟ, ᱚᱠᱟ ᱥᱮᱫ ᱵᱟᱝ, ᱱᱚᱣᱟ ᱫᱚ ᱵᱟᱝ ᱵᱩᱡᱩᱜ ᱠᱟᱱᱟ᱾ ᱵᱟᱝ ᱫᱚ ᱤᱛᱤᱦᱟᱥ ᱨᱮᱭᱟᱜ ᱠᱟᱹᱦᱱᱤ ᱚᱠᱟ ᱵᱤᱛᱟᱹᱣ ᱟᱹᱜᱩ ᱟᱠᱟᱱ, ᱚᱠᱟ ᱠᱚ ᱞᱟᱹᱭ ᱫᱚᱦᱚ ᱟᱠᱟᱫ, ᱫᱷᱚᱨᱚᱢ ᱨᱮᱭᱟᱜ ᱜᱮ ᱡᱤᱛᱠᱟᱹᱨ ᱫᱚ ᱦᱩᱭᱩᱜᱼᱟ᱾ ᱟᱫᱚ ᱱᱤᱛᱚᱜ ᱵᱚᱱ ᱧᱮᱞᱟ, ᱱᱚᱣᱟ ᱛᱤᱥ ᱟᱱᱮᱡ ᱱᱚᱣᱟ ᱥᱟᱨᱛᱷᱚᱠᱚᱜᱼᱟ ᱥᱮ ᱵᱟᱝ ᱥᱟᱨᱛᱷᱚᱠᱚᱜᱼᱟ, ᱥᱮ ᱱᱤᱭᱟᱹ ᱫᱷᱟᱣ ᱫᱚ ᱠᱟᱹᱞᱤ ᱡᱩᱜᱽ ᱠᱟᱱᱛᱮ ᱫᱷᱚᱱ ᱨᱮᱭᱟᱜ ᱡᱤᱛᱠᱟᱹᱨ ᱜᱮ ᱦᱩᱭᱩᱜᱼᱟ, ᱫᱷᱚᱨᱚᱢ ᱜᱮ ᱵᱟᱭ ᱡᱤᱛᱟᱹᱜᱼᱟ ᱢᱮᱱᱛᱮ᱾ ᱱᱚᱣᱟ ᱟᱵᱚ ᱛᱟᱺᱜᱤ ᱛᱟᱲᱟᱜ ᱨᱮ ᱵᱚᱱ ᱛᱟᱦᱮᱱᱟ, ᱱᱚᱣᱟ ᱧᱮᱧᱮᱞ ᱨᱮᱵᱚᱱ ᱛᱟᱦᱮᱱᱟ᱾ ᱢᱟ ᱛᱚᱵᱮ ᱵᱷᱤᱰᱤᱭᱳ ᱟᱹᱰᱤ ᱡᱤᱞᱤᱧᱚᱜ ᱠᱟᱱᱟ᱾ ᱛᱚᱵᱮ ᱠᱷᱟᱱ ᱯᱮᱲᱟ ᱠᱚ, ᱜᱩᱛᱤᱭᱟᱹ ᱠᱚ, ᱱᱤᱭᱟᱹ ᱮᱞᱟᱠᱟ ᱨᱮᱱ ᱦᱚᱲ, ᱟᱯᱮ ᱴᱷᱮᱡ ᱱᱮᱦᱚᱨ ᱢᱮᱱᱟᱜᱼᱟ ᱡᱮ 11 ᱛᱟᱹᱨᱤᱠᱷ ᱯᱟᱦᱟᱲᱯᱩᱨ ᱟᱛᱳ ᱨᱮ ᱥᱮᱱ ᱠᱟᱛᱮ ᱚᱸᱰᱮ ᱪᱮᱫ ᱞᱮᱠᱟ ᱠᱚ ᱞᱟᱭᱮᱫ ᱠᱟᱱ ᱟᱨ ᱪᱮᱫ ᱞᱮᱠᱟ ᱵᱚᱱ ᱫᱩᱜ ᱫᱟᱨᱟᱢ ᱫᱟᱲᱮᱭᱟᱠᱚ ᱠᱟᱱ, ᱱᱚᱣᱟ ᱞᱟᱹᱜᱤᱫ ᱛᱮ ᱟᱵᱚ ᱡᱚᱛᱚ ᱦᱚᱲ ᱥᱮᱴᱮᱨ ᱢᱟᱵᱚᱱ ᱛᱟᱦᱮᱱ ᱜᱮ᱾ ᱟᱨ ᱡᱩᱫᱤ ᱚᱠᱚᱭ ᱠᱚ ᱵᱟᱵᱚᱱ ᱥᱮᱴᱮᱨ ᱫᱟᱲᱮᱭᱟᱜᱼᱟ, ᱮᱸᱰᱮᱠᱷᱟᱱ ᱱᱚᱣᱟ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱚᱸᱰᱮᱱᱟᱜ ᱜᱷᱚᱴᱚᱱᱟ ᱱᱚᱣᱟ ᱪᱮᱱᱮᱞ ᱢᱟᱫᱽᱫᱷᱚᱢ ᱛᱮᱵᱚ ᱦᱚᱸᱵᱚᱱ ᱵᱟᱰᱟᱭ ᱫᱟᱲᱮᱭᱟᱜᱼᱟ᱾ ᱢᱟ ᱛᱚᱵᱮ ᱵᱷᱤᱰᱤᱭᱳ ᱟᱹᱰᱤ ᱡᱤᱞᱤᱧᱚᱜ ᱠᱟᱱᱟ᱾ ᱱᱚᱣᱟ ᱵᱷᱤᱰᱤᱭᱳ ᱟᱯᱮ ᱠᱩᱥᱤᱭᱟᱜ ᱞᱮᱠᱟ ᱯᱮ ᱟᱹᱭᱠᱟᱹᱣ ᱠᱮᱫ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱥᱟᱱᱟᱢ ᱠᱚ ᱡᱚᱛᱚ ᱠᱚ ᱡᱚᱦᱟᱨ᱾